ᱱᱩᱭ ᱢᱳᱦᱚᱱ ᱢᱟᱹᱡᱷᱤ ᱧᱩᱛᱩᱢ ᱟᱹᱫᱤᱵᱟᱹᱥᱤ ᱠᱟᱱᱟᱭ, ᱞᱮᱠᱤᱱ ᱟᱹᱫᱤᱵᱟᱹᱥᱤ ᱜᱚᱡ ᱞᱟᱹᱜᱤᱫ ᱜᱮ ᱱᱩᱭ ᱫᱚᱠᱚ ᱢᱩᱠᱷᱭᱚᱢᱚᱱᱛᱨᱤ ᱨᱮᱠᱚ ᱫᱩᱲᱩᱵ ᱟᱠᱟᱫᱮᱭᱟ, ᱱᱚᱣᱟ ᱵᱩᱡᱷᱟᱹᱣ ᱦᱩᱭᱩᱜᱼᱟ᱾ ᱥᱚᱝᱵᱤᱫᱷᱟᱱ ᱨᱮᱱᱟᱜ, ᱯᱷᱤᱯᱛᱷ ᱥᱤᱰᱩᱞ ᱨᱮᱱᱟᱜ, ᱜᱨᱟᱢ ᱥᱚᱵᱷᱟ ᱨᱮᱱᱟᱜ ᱟᱨ ᱥᱚᱝᱵᱤᱫᱷᱟᱱ ᱨᱮᱱᱟᱜ ᱱᱚᱝᱠᱟᱱᱟᱜ ᱟᱹᱰᱤᱜᱟᱱ ᱡᱤᱱᱤᱥ, ᱡᱟᱦᱟᱸ ᱡᱮ ᱯᱟᱨᱞᱟᱢᱮᱱᱴ ᱨᱮ ᱟᱹᱫᱤᱵᱟᱹᱥᱤᱭᱟᱜ ᱦᱤᱛ ᱤᱫᱤ ᱠᱟᱛᱮ ᱠᱟᱹᱱᱩᱱ ᱵᱮᱱᱟᱣ ᱟᱠᱟᱱᱟ, ᱱᱚᱣᱟ ᱠᱚ ᱤᱫᱤ ᱠᱟᱛᱮ ᱦᱚᱲ ᱞᱤᱧ ᱥᱤᱠᱷᱱᱟᱹᱛ ᱠᱮᱫ ᱠᱚᱣᱟ ᱡᱮ ᱟᱵᱚ ᱱᱚᱣᱟ ᱠᱚᱵᱚᱱ ᱪᱮᱫ ᱞᱮᱠᱷᱟᱱ ᱟᱵᱚ ᱚᱠᱟ ᱞᱮᱠᱟᱛᱮ ᱵᱤᱥᱛᱷᱟᱯᱚᱱ ᱠᱷᱚᱱ, ᱟᱵᱚ ᱪᱮᱫ ᱞᱮᱠᱟᱛᱮ ᱫᱤᱠᱩ ᱠᱚᱣᱟᱜ ᱨᱟᱡᱽ ᱠᱷᱚᱱ ᱵᱚᱱ ᱵᱟᱧᱪᱟᱜᱼᱟ, ᱟᱵᱚ ᱚᱠᱟ ᱞᱮᱠᱟ ᱛᱮᱵᱚᱱ ᱢᱟᱹᱞᱤᱠᱚᱜᱼᱟ, ᱱᱚᱣᱟ ᱠᱚ ᱟᱹᱞᱤᱧ ᱞᱤᱧ ᱞᱟᱹᱭᱟᱫ ᱠᱚᱣᱟ᱾ ᱛᱚ, ᱱᱚᱣᱟ ᱢᱤᱫᱴᱤᱡ ᱥᱚᱝᱠᱮᱛ ᱧᱮᱞᱚᱜ ᱠᱟᱱᱟ ᱡᱮ ᱳᱰᱤᱥᱟ ᱢᱚᱭᱩᱨᱵᱷᱚᱸᱡᱽ ᱨᱮ ᱱᱤᱛᱚᱜ ᱡᱟᱦᱟᱸ ᱡᱮ ᱵᱤᱥᱛᱷᱟᱯᱚᱱ ᱨᱮᱱᱟᱜ ᱢᱤᱫᱴᱤᱡ ᱡᱟᱦᱟᱸ ᱟᱸᱫᱷᱤ ᱦᱤᱡᱩᱜ ᱠᱟᱱᱟ, ᱢᱟᱱᱮ ᱵᱟᱹᱨᱰᱩ ᱦᱤᱡᱩᱜ ᱠᱟᱱᱟ, ᱱᱚᱣᱟ ᱵᱟᱹᱨᱰᱩ ᱠᱷᱚᱱ ᱵᱟᱧᱪᱟᱜ ᱨᱮᱱᱟᱜ ᱦᱚᱲ ᱠᱚ ᱪᱮᱥᱴᱟᱭᱮᱫᱼᱟ᱾ ᱱᱚᱣᱟ ᱯᱨᱳᱜᱨᱟᱢ ᱥᱟᱯᱲᱟᱣ ᱨᱮᱱᱟᱜ ᱩᱫᱽᱫᱮᱥᱥᱚ ᱫᱚ ᱦᱩᱭᱩᱜ ᱠᱟᱱᱟ, ᱟᱵᱚ ᱟᱹᱛᱩ ᱴᱚᱞᱟ ᱨᱮᱱ ᱡᱟᱦᱟᱸ ᱜᱮ ᱦᱮᱱᱟᱜ ᱟᱠᱟᱫ ᱵᱚᱱ, ᱢᱟᱹᱡᱷᱤ ᱵᱟᱵᱟ, ᱱᱟᱭᱠᱮ ᱵᱟᱵᱟ, ᱥᱟᱶᱛᱮ ᱟᱹᱛᱩ ᱨᱮᱱ ᱭᱩᱛᱷ ᱢᱟᱥ ᱠᱚ, ᱱᱩᱠᱩ ᱠᱚ ᱴᱷᱤᱠᱟᱹ ᱫᱟᱲᱮᱭᱟᱜᱼᱟ ᱡᱮ ᱟᱵᱚᱣᱟᱜ ᱪᱮᱫ ᱦᱚᱠ ᱚᱫᱷᱤᱠᱟᱨ ᱦᱮᱱᱟᱜ ᱟᱠᱟᱫᱼᱟ ᱟᱨ ᱟᱵᱚ ᱚᱠᱟ ᱞᱮᱠᱟ ᱥᱚᱨᱠᱟᱨ ᱴᱷᱮᱱ ᱠᱷᱚᱱ ᱟᱵᱚᱣᱟᱜ ᱡᱤᱱᱤᱥ ᱵᱚᱱ ᱠᱚᱭ ᱛᱩᱫᱟ᱾ ᱵᱷᱚᱸᱡᱽ ᱠᱷᱮᱨᱣᱟᱲ ᱡᱩᱢᱤᱫ ᱟᱨ ᱢᱟᱥᱟ ᱟᱨᱢᱤ ᱵᱟᱵᱚᱱ ᱜᱷᱟᱹᱴᱤ ᱯᱟᱦᱴᱟ ᱠᱷᱚᱱ ᱨᱟᱭᱨᱚᱝᱯᱩᱨ ᱨᱮᱭᱟᱜ ᱠᱚᱞᱭᱟᱬᱤ ᱢᱚᱱᱰᱚᱯ ᱨᱮ 2 ᱢᱟᱦᱟ ᱦᱚᱱᱚᱛ ᱫᱷᱟᱯ ᱟᱹᱫᱤᱵᱟᱹᱥᱤ ᱥᱮᱱᱮᱪᱮᱫ ᱦᱚᱞᱟᱱᱚᱜ ᱛᱷᱩᱠᱟᱹᱢ ᱫᱚᱦᱚ ᱟᱠᱟᱱᱟ᱾ ᱟᱹᱫᱤᱵᱟᱹᱥᱤ ᱨᱤᱱ ᱢᱟᱹᱡᱷᱤ ᱵᱟᱵᱟ ᱠᱚ, ᱯᱟᱨᱟᱱᱤᱠ ᱠᱚ, ᱱᱟᱭᱠᱮ ᱠᱚ ᱥᱟᱶᱛᱮ ᱜᱟᱶᱞᱟ ᱦᱚᱲ ᱠᱚ ᱟᱨ ᱮᱴᱟᱜ ᱵᱮᱵᱚᱥᱛᱷᱟ ᱨᱤᱱ ᱢᱟᱹᱱᱠᱤ ᱠᱚ, ᱢᱩᱸᱰᱟᱹ ᱠᱚ, ᱰᱷᱚᱠᱞᱚ ᱥᱚᱦᱚᱨ ᱮᱢᱟᱱ ᱠᱚ ᱥᱮᱞᱮᱫ ᱠᱟᱛᱮᱫ 2 ᱢᱟᱦᱟ ᱦᱚᱱᱚᱛ ᱫᱷᱟᱯ ᱟᱹᱫᱤᱵᱟᱹᱥᱤ ᱦᱮᱞᱢᱮᱞ ᱵᱟᱝᱢᱟ ᱥᱟᱢᱟᱡᱤᱠ ᱟᱨ ᱥᱟᱢᱵᱤᱫᱷᱟᱱᱤᱠ ᱥᱚᱪᱮᱛᱚᱱ ᱥᱤᱵᱤᱨ ᱨᱮ ᱥᱮᱴᱮᱨ ᱠᱟᱛᱮᱫ ᱟᱠᱚᱣᱟᱜ ᱥᱟᱢᱵᱤᱫᱷᱟᱱᱤᱠ ᱚᱫᱷᱤᱠᱟᱨ ᱪᱮᱫ ᱪᱮᱫ ᱠᱚ ᱢᱮᱱᱟᱜᱼᱟ, ᱚᱱᱟ ᱤᱫᱤ ᱠᱟᱛᱮᱫ ᱡᱷᱟᱲᱠᱷᱚᱸᱰ ᱠᱷᱚᱱ ᱯᱩᱭᱞᱩ ᱦᱤᱞᱚᱜ ᱥᱩᱠᱩᱢᱟᱨ ᱥᱚᱨᱮᱱ, ᱜᱳᱵᱤᱱᱫᱚ ᱥᱚᱨᱮᱱ, ᱱᱟᱨᱟᱱ ᱢᱩᱨᱢᱩ ᱟᱨ ᱱᱮᱢᱩ ᱴᱩᱰᱩ ᱠᱚ ᱪᱚᱨᱪᱟ ᱞᱮᱫᱼᱟ᱾ ᱚᱱᱠᱟᱜᱮ ᱫᱚᱥᱟᱨ ᱦᱤᱞᱚᱜ ᱡᱷᱟᱲᱠᱷᱚᱸᱰ ᱠᱷᱚᱱ ᱠᱨᱤᱥᱱᱟ ᱦᱟᱸᱥᱫᱟ, ᱜᱳᱵᱤᱱᱫᱚ ᱢᱟᱨᱰᱤ ᱟᱨ ᱥᱚᱝᱠᱚᱨ ᱥᱚᱨᱢᱟᱦᱟᱞᱤ ᱥᱮᱴᱮᱨ ᱠᱟᱛᱮᱫ ᱥᱟᱢᱵᱤᱫᱷᱟᱱᱤᱠ ᱟᱨ ᱥᱟᱢᱟᱡᱤᱠ ᱚᱫᱷᱤᱠᱟᱨ, ᱥᱟᱢᱟᱡᱤᱠ ᱵᱮᱵᱚᱥᱛᱷᱟ ᱨᱤᱱ ᱥᱟᱢᱵᱤᱫᱷᱟᱱᱤᱠ ᱚᱫᱷᱤᱠᱟᱨ ᱪᱮᱫ ᱪᱮᱫ ᱠᱚ ᱢᱮᱱᱟᱜᱼᱟ, ᱚᱱᱟ ᱠᱚ ᱫᱤᱥᱚᱢ ᱦᱚᱲ ᱵᱟᱝᱢᱟ ᱢᱟᱹᱡᱷᱤ ᱠᱚ, ᱯᱟᱨᱟᱱᱤᱠ ᱠᱚ, ᱱᱟᱭᱠᱮ ᱠᱚ ᱟᱨ ᱜᱟᱶᱞᱟ ᱦᱚᱲ ᱠᱚ ᱥᱮᱞᱮᱫ ᱞᱮᱱ ᱦᱚᱲ ᱠᱚ ᱢᱩᱫᱽ ᱨᱮ ᱠᱚ ᱪᱚᱨᱪᱟ ᱞᱮᱫᱼᱟ᱾ ᱠᱨᱤᱥᱱᱟ ᱦᱟᱸᱥᱫᱟ ᱮ ᱞᱟᱹᱭ ᱥᱚᱫᱚᱨ ᱞᱮᱫᱼᱟ ᱡᱮ ᱱᱤᱛᱚᱜ ᱩᱰᱤᱥᱟ ᱨᱮ ᱡᱟᱦᱟᱸ ᱞᱮᱠᱟ ᱵᱤᱥᱛᱷᱟᱯᱚᱱ ᱱᱤᱛᱤ ᱱᱟᱣᱟ ᱥᱚᱨᱠᱟᱨ ᱮ ᱪᱟᱹᱞᱩ ᱟᱠᱟᱫᱼᱟ, ᱚᱱᱟ ᱠᱷᱚᱱ ᱫᱩᱜ ᱫᱚᱦᱚᱜ ᱞᱟᱹᱜᱤᱫ ᱦᱚᱨ ᱰᱟᱦᱟᱨ ᱮ ᱩᱫᱩᱜᱟᱫ ᱠᱚ ᱛᱟᱦᱮᱸᱫ᱾ ᱚᱠᱟ ᱞᱮᱠᱟᱛᱮ ᱱᱩᱠᱩ ᱠᱚᱨᱯᱳᱨᱮᱴ ᱴᱷᱮᱱ ᱠᱷᱚᱱ ᱟᱨ ᱨᱟᱡᱽᱟᱹᱨᱤ ᱴᱷᱮᱱ ᱠᱷᱚᱱ ᱵᱟᱧᱪᱟᱣ ᱠᱟᱛᱮᱫ ᱟᱵᱚᱣᱟᱜ ᱯᱟᱨᱚᱢᱯᱟᱨᱤᱠ ᱨᱩᱰᱷᱤ ᱯᱨᱚᱛᱷᱟ ᱥᱟᱢᱵᱤᱫᱷᱟᱱᱤᱠ ᱥᱟᱶᱛᱮ ᱚᱠᱟ ᱞᱮᱠᱟᱛᱮ ᱡᱤᱣᱤᱫ ᱵᱚ ᱫᱚᱦᱚᱭᱟ, ᱵᱟᱧᱪᱟᱣ ᱵᱚ ᱫᱚᱦᱚᱭᱟ, ᱟᱵᱚ ᱟᱹᱛᱩ ᱫᱤᱥᱚᱢ ᱨᱮ ᱚᱠᱟ ᱞᱮᱠᱟ ᱵᱟᱧᱪᱟᱣ ᱠᱟᱛᱮᱫ ᱵᱚ ᱛᱟᱦᱮᱱᱟ ᱱᱩᱠᱩ ᱠᱚᱨᱯᱳᱨᱮᱴ ᱟᱨ ᱨᱟᱡᱽᱱᱤᱛᱤᱠ ᱦᱚᱲ ᱴᱷᱮᱱ ᱠᱷᱚᱱ, ᱚᱱᱟ ᱤᱫᱤ ᱠᱟᱛᱮᱫ ᱦᱚᱸ ᱪᱟᱨᱪᱟ ᱞᱮᱫ ᱛᱟᱦᱮᱸᱫ ᱮ᱾ ᱢᱩᱪᱟᱹᱫ ᱨᱮ ᱥᱮᱞᱮᱫ ᱞᱮᱱ ᱢᱟᱹᱡᱷᱤ ᱵᱟᱵᱟ ᱠᱚ ᱢᱟᱹᱱ ᱫᱟᱹᱦᱲᱤ ᱮᱢ ᱠᱟᱛᱮᱫ ᱠᱚ ᱥᱟᱨᱦᱟᱣ ᱞᱮᱫ ᱠᱚᱣᱟ᱾ ᱪᱚᱞᱚ ᱛᱚᱵᱮ ᱚᱱᱟ ᱨᱮᱭᱟᱜ ᱡᱷᱚᱞᱚᱠ ᱜᱮᱵᱚ ᱧᱮᱞ ᱞᱮᱜᱮ᱾ ᱛᱮᱦᱮᱧ ᱨᱟᱭᱨᱚᱝᱯᱩᱨ ᱱᱚᱣᱟ ᱠᱟᱞᱭᱟᱱᱤ ᱢᱚᱱᱰᱚᱯ ᱨᱮ ᱵᱷᱚᱸᱡᱽ ᱱᱩᱠᱩ ᱟᱨᱢᱤ, ᱡᱟᱦᱟᱱᱟᱜ ᱢᱟᱥᱟ ᱟᱨᱢᱤ ᱢᱮᱱᱛᱮ ᱠᱚ ᱢᱮᱱᱟ, ᱟᱨ ᱫᱚᱥᱟᱨ ᱦᱩᱭᱩᱜ ᱠᱟᱱᱟ ᱠᱷᱮᱨᱣᱟᱲ ᱡᱩᱢᱤᱫ ᱜᱟᱶᱛᱟ ᱠᱚ ᱯᱟᱦᱴᱟ ᱥᱮᱫ ᱠᱷᱚᱱ ᱟᱹᱞᱤᱧ ᱠᱚ ᱱᱮᱣᱛᱟ ᱞᱮᱫ ᱞᱤᱧᱟ ᱛᱮᱦᱮᱧ ᱢᱩᱠᱷᱭᱟᱹ ᱵᱚᱠᱛᱟ ᱢᱮᱱᱛᱮ᱾ ᱟᱨ ᱛᱮᱦᱮᱧ ᱱᱚᱣᱟ ᱯᱟᱦᱴᱟ ᱥᱮᱫ ᱠᱷᱚᱱ ᱩᱫᱽᱫᱮᱥᱥᱚ ᱱᱚᱣᱟ ᱛᱟᱦᱮᱸ ᱠᱟᱱᱟ ᱡᱮ ᱥᱟᱢᱟᱡᱤᱠ ᱟᱨ ᱥᱟᱝᱵᱤᱫᱷᱟᱱᱤᱠ ᱜᱮᱭᱟᱱ ᱢᱟᱱᱮ ᱪᱮᱯᱮᱫ ᱨᱮᱱᱟᱜ ᱠᱟᱹᱢᱤ ᱦᱚᱨᱟ ᱛᱟᱦᱮᱸ ᱠᱟᱱᱟ᱾ ᱟᱫᱚ ᱚᱱᱟᱛᱮ ᱟᱹᱞᱤᱧ ᱱᱚᱰᱮ ᱫᱚ ᱥᱚᱝᱵᱤᱫᱷᱟᱱ ᱨᱮᱱᱟᱜ, ᱯᱷᱤᱯᱛᱷ ᱥᱤᱰᱩᱞ ᱨᱮᱱᱟᱜ, ᱜᱨᱟᱢ ᱥᱚᱵᱷᱟ ᱨᱮᱱᱟᱜ ᱟᱨ ᱥᱚᱝᱵᱤᱫᱷᱟᱱ ᱨᱮᱱᱟᱜ ᱱᱚᱝᱠᱟᱱᱟᱜ ᱟᱹᱰᱤᱜᱟᱱ ᱡᱤᱱᱤᱥ ᱡᱟᱦᱟᱸ ᱡᱮ ᱯᱟᱨᱞᱟᱢᱮᱱᱴ ᱨᱮ ᱟᱹᱫᱤᱵᱟᱹᱥᱤᱭᱟᱜ ᱦᱤᱛ ᱤᱫᱤ ᱠᱟᱛᱮ ᱠᱟᱹᱱᱩᱱ ᱵᱮᱱᱟᱣ ᱟᱠᱟᱱᱟ, ᱱᱚᱣᱟ ᱠᱚ ᱤᱫᱤ ᱠᱟᱛᱮ ᱦᱚᱲ ᱞᱤᱧ ᱥᱤᱠᱷᱱᱟᱹᱛ ᱠᱮᱫ ᱠᱚᱣᱟ ᱡᱮ ᱟᱵᱚ ᱱᱚᱣᱟ ᱠᱚᱵᱚᱱ ᱪᱮᱫ ᱞᱮᱠᱷᱟᱱ ᱟᱵᱚ ᱚᱠᱟ ᱞᱮᱠᱟᱛᱮ ᱵᱤᱥᱛᱷᱟᱯᱚᱱ ᱠᱷᱚᱱ, ᱟᱵᱚ ᱪᱮᱫ ᱞᱮᱠᱟᱛᱮ ᱫᱤᱠᱩ ᱠᱚᱣᱟᱜ ᱨᱟᱡᱽ ᱠᱷᱚᱱ ᱵᱚᱱ ᱵᱟᱧᱪᱟᱜᱼᱟ, ᱟᱵᱚ ᱚᱠᱟ ᱞᱮᱠᱟ ᱛᱮᱵᱚᱱ ᱢᱟᱹᱞᱤᱠᱚᱜᱼᱟ, ᱱᱚᱣᱟ ᱠᱚ ᱟᱹᱞᱤᱧ ᱞᱤᱧ ᱞᱟᱹᱭᱟᱫ ᱠᱚᱣᱟ᱾ ᱟᱨ ᱱᱚᱣᱟ ᱛᱮᱦᱮᱧ ᱫᱚᱥᱟᱨ ᱫᱤᱱ ᱨᱮᱱᱟᱜ ᱠᱟᱹᱢᱤ ᱦᱚᱨᱟ ᱛᱟᱦᱮᱸ ᱠᱟᱱᱟ᱾ ᱛᱮᱦᱮᱧ ᱦᱚᱞᱟ ᱨᱮᱜᱮ ᱟᱥᱚᱞ ᱤᱭᱟᱹ ᱠᱚᱫᱚ ᱦᱚᱞᱟ ᱠᱷᱚᱱ ᱮᱦᱚᱵ ᱟᱠᱟᱱᱟ᱾ ᱦᱚᱞᱟ ᱟᱹᱰᱤᱜᱟᱱ ᱚᱱᱠᱟᱱ ᱵᱚᱠᱛᱟ ᱠᱚᱠᱚ ᱞᱟᱹᱭ ᱠᱮᱜᱼᱟ, ᱡᱮᱢᱚᱱ ᱥᱟᱢᱟᱡᱤᱠ ᱠᱟᱨᱡᱚᱠᱚᱨᱛᱟ ᱥᱩᱠᱩᱢᱟᱨ ᱥᱚᱨᱮᱱ ᱦᱮᱡ ᱞᱮᱱᱟᱭ, ᱩᱱᱤ ᱦᱚᱸ ᱟᱡᱟᱜ ᱠᱟᱛᱷᱟ ᱱᱚᱰᱮ ᱫᱚᱦᱚ ᱠᱮᱜᱼᱟᱭ, ᱥᱚᱝᱵᱤᱫᱷᱟᱱ ᱨᱮᱱᱟᱜ, ᱥᱚᱢᱟᱡᱽ ᱨᱮᱱᱟᱜ ᱟᱹᱰᱤᱜᱟᱱ ᱠᱤᱪᱷᱩ ᱟᱵᱚᱣᱟᱜ ᱯᱷᱤᱯᱛᱷ ᱥᱤᱰᱩᱞ ᱨᱮᱱᱟᱜ ᱤᱫᱤ ᱠᱟᱛᱮ ᱚᱠᱟ ᱞᱮᱠᱟ ᱛᱤᱱᱟᱹᱜ ᱟᱵᱚ ᱯᱷᱤᱯᱛᱷ ᱥᱤᱰᱩᱞ ᱨᱮ ᱟᱵᱚ ᱡᱩᱰᱤᱥᱤᱭᱟᱨᱤ ᱯᱟᱣᱟᱨ ᱮ ᱮᱢ ᱟᱠᱟᱣᱟᱫ ᱵᱚᱱᱟ, ᱯᱮᱥᱟ ᱨᱮ ᱛᱤᱱᱟᱹᱜ ᱟᱵᱚ ᱡᱩᱰᱤᱥᱤᱭᱟᱨᱤ ᱯᱟᱣᱟᱨ ᱮ ᱮᱢ ᱟᱠᱟᱣᱟᱫ ᱵᱚᱱᱟ, ᱱᱚᱣᱟ ᱠᱚ ᱟᱭᱢᱟ ᱱᱚᱰᱮ ᱰᱤᱥᱠᱟᱥ ᱦᱩᱭᱮᱱᱟ᱾ ᱟᱨ ᱱᱚᱰᱮ ᱟᱹᱰᱤᱜᱟᱱ ᱱᱚᱰᱮ ᱡᱩᱣᱟᱹᱱ ᱠᱚᱲᱟ ᱠᱩᱲᱤ ᱠᱚ, ᱯᱟᱹᱴᱷᱩᱣᱟᱹ ᱠᱚᱲᱟ ᱠᱩᱲᱤ ᱠᱚᱠᱚ ᱦᱮᱡ ᱞᱮᱱᱟ, ᱢᱟᱹᱡᱷᱤ ᱠᱚᱦᱚᱸ ᱠᱚ ᱦᱮᱡ ᱞᱮᱱᱟ᱾ ᱛᱚ ᱱᱚᱣᱟ ᱢᱤᱫᱴᱤᱡ ᱥᱚᱝᱠᱮᱛ ᱧᱮᱞᱚᱜ ᱠᱟᱱᱟ ᱡᱮ ᱳᱰᱤᱥᱟ ᱢᱚᱭᱩᱨᱵᱷᱚᱸᱡᱽ ᱨᱮ ᱱᱤᱛᱚᱜ ᱡᱟᱦᱟᱸ ᱡᱮ ᱵᱤᱥᱛᱷᱟᱯᱚᱱ ᱨᱮᱱᱟᱜ ᱢᱤᱫᱴᱤᱡ ᱡᱟᱦᱟᱸ ᱟᱸᱫᱷᱤ ᱦᱤᱡᱩᱜ ᱠᱟᱱᱟ, ᱢᱟᱱᱮ ᱵᱟᱹᱨᱰᱩ ᱦᱤᱡᱩᱜ ᱠᱟᱱᱟ, ᱱᱚᱣᱟ ᱵᱟᱹᱨᱰᱩ ᱠᱷᱚᱱ ᱵᱟᱧᱪᱟᱜ ᱨᱮᱱᱟᱜ ᱦᱚᱲ ᱠᱚ ᱪᱮᱥᱴᱟᱭᱮᱫᱼᱟ ᱟᱨ ᱠᱚ ᱩᱭᱦᱟᱹᱨᱮᱫᱼᱟ ᱡᱮ ᱟᱞᱮ ᱞᱮ ᱵᱟᱧᱪᱟᱜᱼᱟ, ᱟᱨ ᱵᱟᱧᱪᱟᱜ ᱠᱷᱟᱱ ᱞᱮ ᱪᱮᱫᱚᱜ ᱦᱩᱭ ᱟᱞᱮᱭᱟ᱾ ᱟᱨ ᱵᱟᱝᱠᱷᱟᱱ ᱫᱚ ᱚᱠᱚᱭ ᱦᱚᱸ ᱱᱚᱰᱮ ᱫᱚ ᱯᱟᱨᱴᱤ ᱪᱮ ᱥᱚᱝᱜᱚᱴᱷᱚᱱ ᱫᱚ ᱵᱟᱭ ᱵᱟᱧᱪᱟᱣ ᱫᱟᱲᱮᱭᱟᱠᱚᱣᱟ᱾ ᱵᱟᱧᱪᱟᱜ ᱠᱷᱟᱱ ᱠᱚ ᱱᱤᱡᱮ ᱛᱮᱠᱚ ᱵᱟᱧᱪᱟᱜᱼᱟ᱾ ᱟᱨ ᱚᱱᱟ ᱵᱟᱧᱪᱟᱜ ᱨᱮᱱᱟᱜ ᱦᱚᱨ ᱫᱚ ᱥᱤᱠᱷᱱᱟᱹᱛ ᱠᱟᱱᱟ᱾ ᱟᱨ ᱚᱱᱟ ᱥᱤᱠᱷᱱᱟᱹᱛ ᱨᱮᱱᱟᱜ ᱦᱚᱨ ᱫᱚ ᱦᱩᱭᱩᱜ ᱠᱟᱱᱟ ᱥᱚᱝᱵᱤᱫᱷᱟᱱ᱾ ᱟᱨ ᱟᱢᱟᱜ ᱥᱚᱢᱟᱡᱽ ᱨᱮᱱᱟᱜ ᱡᱟᱦᱟᱸ ᱜᱮ ᱥᱚᱢᱟᱡᱽ ᱨᱮᱱᱟᱜ ᱛᱮᱦᱮᱧ ᱟᱢᱟᱜ ᱨᱟᱭᱨᱤᱛ ᱢᱮᱱᱟᱜᱼᱟ, ᱟᱹᱨᱤᱪᱟᱹᱞᱤ ᱢᱮᱱᱟᱜᱼᱟ, ᱥᱮᱨᱣᱟ ᱢᱮᱱᱟᱜᱼᱟ, ᱱᱚᱣᱟ ᱡᱤᱱᱤᱥ, ᱱᱚᱣᱟ ᱢᱟᱱᱟᱣ ᱟᱨ ᱵᱟᱛᱟᱣ, ᱟᱨ ᱢᱟᱱᱟᱣ ᱟᱨ ᱵᱟᱛᱟᱣ ᱥᱟᱶ ᱥᱟᱶᱛᱮ ᱚᱱᱟ ᱚᱠᱟ ᱞᱮᱠᱟᱛᱮ ᱟᱢᱮᱢ ᱤᱢᱯᱞᱤᱢᱮᱱᱴᱟ ᱟᱨ ᱚᱱᱟ ᱚᱠᱟ ᱞᱮᱠᱟᱨᱮ ᱟᱢ ᱟᱛᱳ ᱨᱮ ᱚᱱᱟᱢ ᱪᱟᱞᱟᱣᱟ, ᱚᱱᱟ ᱡᱤᱱᱤᱥ ᱱᱚᱣᱟ ᱨᱮ ᱟᱹᱭᱤᱱ ᱨᱮ ᱢᱮᱱᱟᱜᱼᱟ᱾ ᱞᱮᱠᱤᱱ ᱫᱩᱨᱵᱷᱟᱜᱽᱭᱚ ᱨᱮᱱᱟᱜ ᱱᱚᱣᱟ ᱠᱟᱱᱟ ᱡᱮ ᱩᱲᱤᱥᱥᱟ ᱨᱮᱫᱚ ᱡᱷᱟᱲᱠᱷᱚᱸᱰ ᱯᱮᱥᱟ ᱠᱟᱹᱱᱩᱱ, ᱡᱷᱟᱲᱠᱷᱚᱸᱰ ᱤᱧ ᱢᱮᱱᱟ, ᱩᱲᱤᱥᱥᱟ ᱯᱮᱥᱟ ᱠᱟᱹᱱᱩᱱ ᱚᱱᱠᱟᱱᱟᱜ ᱵᱟᱭ ᱵᱮᱱᱟᱣ ᱟᱠᱟᱫᱼᱟᱭ ᱯᱚᱧᱪᱟᱭᱮᱛ ᱨᱟᱡᱽ ᱵᱤᱵᱷᱟᱜᱽ᱾ ᱚᱱᱟᱛᱮ ᱱᱚᱰᱮ ᱟᱹᱫᱤᱵᱟᱹᱥᱤ ᱠᱚᱣᱟᱜ ᱟᱹᱰᱤ ᱢᱟᱨᱟᱝ ᱫᱟᱲᱮ, ᱡᱟᱦᱟᱸ ᱡᱮ ᱯᱷᱚᱨᱮᱥᱴ ᱠᱚᱱᱡᱟᱨᱵᱷᱮᱥᱚᱱ ᱮᱠᱴ 2023 ᱛᱮ ᱱᱚᱰᱮᱱᱟᱜ ᱯᱷᱚᱨᱮᱥᱴ ᱨᱟᱭᱤᱴ ᱮᱠᱴ ᱠᱚ ᱪᱟᱵᱟᱭᱮᱫᱼᱟ, ᱴᱨᱟᱭᱵᱟᱞ ᱨᱟᱭᱤᱴᱥ ᱠᱚ ᱪᱟᱵᱟᱭᱮᱫᱼᱟ, ᱴᱨᱟᱭᱵᱟᱞ ᱞᱮᱱᱰ ᱨᱟᱭᱤᱴᱥ ᱠᱚ ᱪᱟᱵᱟᱭᱮᱫᱼᱟ᱾ ᱛᱚ ᱚᱱᱠᱟ ᱠᱟᱛᱮ ᱟᱹᱫᱤᱵᱟᱹᱥᱤ ᱠᱚ ᱡᱟᱦᱟᱸ ᱡᱟᱭᱜᱟ ᱠᱚᱨᱮ ᱜᱮ ᱵᱩᱨᱩ ᱡᱟᱭᱜᱟ ᱨᱮ ᱢᱮᱱᱟᱜ ᱠᱚᱣᱟ, ᱯᱷᱚᱨᱮᱥᱴ ᱞᱮᱱᱰ ᱨᱮ ᱢᱮᱱᱟᱜ ᱠᱚᱣᱟ, ᱩᱱᱠᱩ ᱠᱚ ᱱᱚᱰᱮ ᱞᱟᱜᱟ ᱞᱟᱹᱜᱤᱫ ᱛᱮ ᱠᱳᱢᱯᱟᱱᱤ ᱟᱨ ᱥᱚᱨᱠᱟᱨ ᱱᱚᱰᱮ ᱢᱤᱫᱴᱮᱡ ᱥᱚᱲᱭᱚᱱᱛᱨᱚ ᱠᱟᱛᱮ ᱢᱚᱭᱩᱨᱵᱷᱚᱸᱡᱽ ᱨᱮ 14ᱴᱤ ᱠᱳᱢᱯᱟᱱᱤ ᱦᱤᱡᱩᱜ ᱠᱟᱱᱟ᱾ ᱟᱨ ᱚᱱᱟ ᱠᱳᱢᱯᱟᱱᱤ ᱦᱮᱡ ᱞᱮᱱᱠᱷᱟᱱ ᱟᱹᱫᱤᱵᱟᱹᱥᱤ ᱠᱚᱠᱚ ᱵᱤᱥᱛᱷᱟᱯᱤᱛᱚᱜᱼᱟ, ᱟᱨ ᱵᱤᱥᱛᱷᱟᱯᱤᱛ ᱞᱮᱱᱠᱷᱟᱱ ᱩᱱᱠᱩᱣᱟᱜ ᱚᱥᱛᱤᱛᱛᱚ ᱪᱟᱵᱟᱜᱼᱟ, ᱩᱱᱠᱩ ᱠᱚ ᱢᱮᱴᱟᱜᱼᱟ, ᱩᱱᱠᱩᱣᱟᱜ ᱥᱟᱢᱟᱡᱤᱠ ᱟᱨ ᱥᱟᱝᱥᱠᱨᱤᱛᱤᱠ, ᱫᱷᱟᱨᱢᱤᱠ ᱡᱮᱛᱮ ᱞᱮᱠᱟ ᱛᱮᱠᱚ ᱵᱤᱥᱛᱷᱟᱯᱤᱛᱚᱜᱼᱟ, ᱢᱟᱱᱮ ᱵᱟᱧᱡᱟᱨᱟᱱ ᱠᱚ ᱵᱮᱱᱟᱜᱼᱟ᱾ ᱱᱚᱣᱟ ᱧᱮᱞ ᱧᱟᱢᱚᱜ ᱠᱟᱱᱟ᱾ ᱚᱱᱟᱛᱮ ᱱᱚᱰᱮ ᱟᱹᱰᱤ ᱢᱟᱨᱟᱝ ᱢᱤᱫᱴᱤᱡ ᱠᱷᱟᱛᱨᱟ ᱱᱚᱣᱟ ᱦᱚᱸ ᱞᱟᱹᱭᱟᱫ ᱠᱚᱣᱟ ᱡᱮ ᱱᱚᱣᱟ ᱠᱷᱚᱱ ᱵᱟᱧᱪᱟᱜ ᱨᱮᱱᱟᱜ ᱦᱚᱸ ᱥᱚᱝᱵᱤᱫᱷᱟᱱ ᱜᱮ ᱟᱢ ᱚᱠᱟ ᱞᱮᱠᱟᱛᱮ ᱵᱟᱧᱪᱟᱣ ᱢᱮᱭᱟ, ᱱᱚᱣᱟ ᱟᱢ ᱨᱚᱲ ᱟᱨ ᱚᱞ ᱜᱟᱱ ᱦᱩᱭᱩᱜᱼᱟ᱾ ᱟᱫᱚ ᱚᱱᱟᱜᱮ ᱱᱤᱛᱚᱜ ᱡᱟᱦᱟᱸ ᱢᱟᱱᱮ ᱱᱚᱰᱮ ᱢᱤᱫᱴᱮᱱ ᱥᱟᱱᱛᱟᱲ ᱢᱩᱠᱷᱭᱚᱢᱚᱱᱛᱨᱤ ᱵᱮᱱᱟᱣᱮᱱ ᱛᱟᱭᱚᱢ ᱵᱤᱥᱛᱤ ᱠᱟᱛᱮ ᱟᱹᱫᱤᱵᱟᱹᱥᱤ ᱮᱨᱤᱭᱟ ᱨᱮ ᱯᱷᱳᱠᱟᱥ ᱮᱫᱟᱭ, ᱛᱚ ᱯᱞᱟᱱᱴ ᱤᱧ ᱵᱮᱱᱟᱣᱟ ᱢᱮᱱᱛᱮ ᱱᱚᱝᱠᱟ ᱯᱷᱳᱠᱟᱥ ᱪᱟᱹᱞᱩ ᱠᱟᱱᱟ᱾ ᱢᱟᱱᱮ ᱢᱤᱫᱴᱮᱱ ᱟᱹᱫᱤᱵᱟᱹᱥᱤ ᱢᱩᱠᱷᱭᱚᱢᱚᱱᱛᱨᱤ ᱮᱱᱟᱭ ᱢᱮᱱᱛᱮ ᱟᱹᱫᱤᱵᱟᱹᱥᱤ ᱮᱨᱤᱭᱟ ᱠᱚ ᱵᱮᱱᱟᱣᱮᱫᱼᱟ ᱥᱮ ᱪᱮᱫ ᱞᱮᱠᱟ? ᱱᱚᱣᱟ ᱫᱚ ᱢᱤᱫᱴᱤᱡ ᱟᱹᱰᱤ ᱢᱟᱨᱟᱝ ᱯᱚᱞᱤᱥᱤ ᱠᱟᱱᱟ᱾ ᱵᱷᱟᱨᱚᱛ ᱨᱮ ᱢᱤᱫᱴᱤᱡ ᱫᱚ ᱡᱟᱦᱟᱸ ᱠᱚ ᱢᱟᱱᱩᱣᱟᱫ ᱯᱚᱞᱤᱥᱤ ᱠᱚ ᱢᱮᱱᱟ, ᱚᱱᱟ ᱢᱟᱱᱩᱣᱟᱫ ᱯᱚᱞᱤᱥᱤ ᱛᱟᱦᱟᱛ ᱨᱮ ᱱᱩᱭ ᱧᱮᱞ ᱛᱮᱫᱚ ᱧᱮᱞᱚᱜ ᱠᱟᱱᱟᱭ ᱥᱟᱢᱱᱮ ᱠᱷᱚᱱ ᱧᱩᱛᱩᱢ ᱛᱮ ᱟᱹᱫᱤᱵᱟᱹᱥᱤ ᱠᱟᱱᱟᱭ ᱢᱳᱦᱚᱱ ᱢᱟᱹᱡᱷᱤ, ᱡᱷᱟᱲᱠᱷᱚᱸᱰ ᱨᱮᱦᱚᱸ ᱦᱮᱢᱚᱱᱛ ᱥᱚᱨᱮᱱ᱾ ᱞᱮᱠᱤᱱ ᱱᱩᱠᱤᱱᱟᱜ ᱫᱚ ᱢᱤᱫᱴᱤᱡ ᱠᱚᱱᱥᱮᱯᱴ ᱟᱨ ᱢᱤᱫᱴᱤᱡ ᱤᱭᱟᱹ ᱠᱚ ᱮᱢ ᱟᱠᱟᱫ ᱠᱤᱱᱟ ᱴᱟᱥᱠ, ᱡᱮ ᱟᱹᱵᱤᱱ ᱡᱩᱫᱤ ᱟᱹᱫᱤᱵᱟᱹᱥᱤ ᱵᱤᱱ ᱱᱚᱰᱮ ᱵᱤᱱ ᱜᱚᱡ ᱠᱚᱣᱟ, ᱪᱟᱵᱟ ᱠᱚᱣᱟ, ᱮᱱᱠᱷᱟᱱ ᱫᱚ ᱟᱹᱵᱤᱱ ᱟᱨᱦᱚᱸ ᱱᱚᱝᱠᱟ ᱜᱮ ᱟᱨᱦᱚᱸ 5 ᱥᱮᱨᱢᱟ ᱟᱹᱵᱤᱱ ᱨᱟᱡᱽ ᱞᱟᱹᱜᱤᱫ ᱞᱮ ᱟᱲᱟᱜ ᱟᱵᱤᱱᱟ᱾ ᱟᱨ ᱡᱩᱫᱤ ᱟᱹᱵᱤᱱ ᱟᱹᱫᱤᱵᱟᱹᱥᱤ ᱵᱟᱹᱵᱤᱱ ᱜᱚᱡ ᱫᱟᱲᱮᱭᱟᱠᱚᱣᱟ, ᱵᱟᱹᱵᱤᱱ ᱪᱟᱵᱟ ᱫᱟᱲᱮᱭᱟᱠᱚᱣᱟ, ᱮᱱᱠᱷᱟᱱ ᱫᱚ ᱟᱹᱵᱤᱱ 5 ᱥᱟᱞ ᱦᱚᱸ ᱵᱟᱞᱮ ᱪᱟᱞᱟᱣ ᱦᱚᱪᱚ ᱟᱹᱵᱤᱱᱟ᱾ ᱚᱱᱟ ᱞᱟᱹᱜᱤᱫ ᱚᱱᱟ ᱵᱷᱚᱨᱥᱟ ᱠᱟᱛᱮᱫ ᱜᱮ ᱩᱱᱤ ᱫᱚ ᱱᱟᱦᱟᱜ ᱴᱤᱠᱤᱴ ᱟᱨ ᱴᱤᱠᱤᱴ ᱮᱢ ᱠᱟᱛᱮ ᱠᱚ ᱫᱟᱲᱮ ᱟᱠᱟᱫᱮᱭᱟ, ᱟᱨ ᱫᱟᱲᱮ ᱠᱟᱛᱮ ᱱᱚᱣᱟ ᱯᱚᱫᱽ ᱨᱮᱠᱚ ᱫᱩᱲᱩᱵ ᱟᱠᱟᱫᱮᱭᱟ ᱡᱮ ᱢᱩᱠᱷᱭᱚᱢᱚᱱᱛᱨᱤ ᱞᱮ ᱵᱮᱱᱟᱣᱮᱫ ᱢᱮᱭᱟ ᱱᱚᱣᱟ ᱥᱟᱨᱛ ᱨᱮ, ᱡᱮ ᱟᱞᱮ ᱡᱟᱦᱟᱸ ᱞᱮ ᱢᱮᱛᱟᱢᱟ, ᱡᱟᱦᱟᱸ ᱡᱟᱭᱜᱟ ᱨᱮᱱ ᱟᱹᱫᱤᱵᱟᱹᱥᱤ ᱜᱚᱡ ᱟᱨ ᱡᱟᱦᱟᱸ ᱡᱟᱭᱜᱟ ᱨᱮᱱ ᱟᱹᱫᱤᱵᱟᱹᱥᱤ ᱪᱟᱵᱟ, ᱚᱸᱰᱮᱱ ᱠᱚ ᱟᱢᱮᱢ ᱪᱟᱵᱟ ᱠᱚᱣᱟ᱾ ᱤᱱᱟᱹᱠᱷᱟᱱ ᱜᱚᱡ, ᱴᱷᱩ ᱜᱚᱡ ᱛᱮᱠᱷᱟᱱ ᱢᱟ ᱱᱚᱰᱮ ᱦᱤᱭᱩᱢᱮᱱ ᱨᱟᱭᱤᱴᱥ ᱢᱮᱱᱟᱭᱟ, ᱩᱱᱤ ᱧᱮᱞᱟᱭ, ᱠᱟᱨᱣᱟᱭᱟ᱾ ᱚᱱᱟᱛᱮ ᱩᱱᱠᱩ ᱠᱷᱚᱱ ᱵᱟᱧᱪᱟᱜ ᱞᱟᱹᱜᱤᱫ ᱵᱤᱠᱟᱥ ᱧᱩᱛᱩᱢ ᱛᱮ ᱯᱷᱮᱠᱴᱨᱤ ᱦᱤᱡᱩᱜᱼᱟ, ᱠᱷᱟᱫᱟᱱ ᱦᱤᱡᱩᱜᱼᱟ, ᱨᱮᱞ ᱞᱟᱭᱤᱱ ᱦᱤᱡᱩᱜᱼᱟ, ᱥᱚᱲᱚᱠ ᱦᱤᱡᱩᱜᱼᱟ, ᱱᱚᱝᱠᱟᱱᱟᱜ ᱠᱟᱹᱢᱤ ᱦᱚᱨᱟ ᱪᱟᱞᱟᱣ ᱠᱟᱛᱮᱫ ᱟᱹᱫᱤᱵᱟᱹᱥᱤ ᱠᱚ ᱟᱠᱚᱣᱟᱜ ᱡᱟᱭᱜᱟ ᱠᱷᱚᱱ ᱠᱚ ᱞᱟᱜᱟ ᱞᱮᱠᱚ ᱠᱷᱟᱱ, ᱦᱟᱹᱠᱩ ᱡᱟᱦᱟᱸ ᱞᱮᱠᱟ ᱫᱟᱜ ᱠᱷᱚᱱ ᱪᱷᱟᱰᱟ ᱞᱮᱠᱚ ᱠᱷᱟᱱ ᱠᱚ ᱜᱩᱡᱩᱜᱼᱟ, ᱚᱱᱠᱟ ᱜᱮ ᱥᱮᱢ ᱱᱚᱰᱮ ᱦᱚᱸ ᱟᱹᱫᱤᱵᱟᱹᱥᱤ ᱡᱩᱫᱤ ᱚᱛ ᱦᱟᱥᱟ ᱠᱷᱚᱱ ᱪᱷᱟᱰᱟᱣ ᱠᱮᱫᱮ ᱠᱷᱟᱱ, ᱩᱱᱤ ᱫᱚ ᱫᱟᱞ ᱛᱮ, ᱨᱟᱱ ᱛᱮ ᱭᱟ ᱜᱩᱞᱤ ᱛᱮᱫᱚ ᱵᱟᱭ ᱜᱚᱡ ᱦᱩᱭᱩᱜᱼᱟ, ᱩᱱᱤ ᱫᱚ ᱟᱡ ᱟᱡ ᱛᱮᱜᱮ ᱜᱩᱡᱩᱜᱼᱟ᱾ ᱱᱚᱣᱟ ᱠᱟᱱᱟ ᱯᱚᱞᱤᱥᱤ ᱫᱚ᱾ ᱚᱱᱟᱛᱮ ᱱᱩᱭ ᱢᱳᱦᱚᱱ ᱢᱟᱹᱡᱷᱤ ᱧᱩᱛᱩᱢ ᱟᱹᱫᱤᱵᱟᱹᱥᱤ ᱠᱟᱱᱟᱭ, ᱞᱮᱠᱤᱱ ᱟᱹᱫᱤᱵᱟᱹᱥᱤ ᱜᱚᱡ ᱞᱟᱹᱜᱤᱫ ᱜᱮ ᱱᱩᱭ ᱫᱚᱠᱚ ᱢᱩᱠᱷᱭᱚᱢᱚᱱᱛᱨᱤ ᱨᱮᱠᱚ ᱫᱩᱲᱩᱵ ᱟᱠᱟᱫᱮᱭᱟ, ᱱᱚᱣᱟ ᱵᱩᱡᱷᱟᱹᱣ ᱦᱩᱭᱩᱜᱼᱟ᱾ ᱟᱫᱚ ᱚᱱᱟ ᱞᱟᱹᱜᱤᱫ ᱛᱮ ᱟᱹᱫᱤᱵᱟᱹᱥᱤ ᱫᱚ ᱱᱤᱛᱚᱜ ᱨᱟᱡᱽᱱᱤᱛᱤ ᱪᱮᱛᱠᱟᱨ ᱵᱩᱫᱷᱤ ᱨᱮ ᱱᱤᱛ ᱵᱚᱦᱚᱜ ᱨᱮ ᱱᱤᱛᱚᱜ ᱟᱹᱜᱩ ᱦᱩᱭᱩᱜᱼᱟ, ᱨᱟᱡᱽᱱᱤᱛᱤ ᱪᱮᱛᱱᱟ ᱟᱹᱜᱩ ᱦᱩᱭᱩᱜᱼᱟ, ᱡᱮ ᱱᱩᱭ ᱫᱚ ᱨᱟᱡᱽᱱᱤᱛᱤ ᱛᱮᱜᱮ ᱱᱩᱭ ᱫᱚᱵᱚᱱ ᱦᱟᱨᱟᱣ ᱫᱟᱲᱮᱭᱟᱭᱟ, ᱨᱟᱡᱽᱱᱤᱛᱤ ᱪᱟᱞ ᱛᱮᱜᱮ ᱱᱩᱭ ᱫᱚᱵᱚᱱ ᱛᱮᱦᱮᱧ ᱱᱚᱰᱮ ᱠᱷᱚᱱ ᱵᱚᱱ ᱞᱟᱜᱟᱭᱮᱭᱟ ᱟᱨ ᱩᱱᱤ ᱯᱟᱨᱴᱤ ᱦᱚᱸ ᱱᱚᱰᱮ ᱠᱷᱚᱱ ᱵᱚᱱ ᱢᱩᱪᱟᱹᱫ ᱫᱟᱲᱮᱭᱟᱭᱟ᱾ ᱟᱨ ᱵᱟᱝᱠᱷᱟᱱ ᱯᱩᱨᱟᱹ ᱵᱷᱟᱨᱚᱛ ᱵᱚᱨᱥᱚ ᱨᱮ ᱟᱹᱫᱤᱵᱟᱹᱥᱤ ᱫᱚᱠᱚ ᱪᱟᱵᱟ ᱠᱚᱣᱟ, ᱱᱚᱣᱟ ᱚᱠᱚᱭ ᱦᱚᱸ ᱵᱟᱭ ᱵᱟᱧᱪᱟᱣ ᱫᱟᱲᱮᱭᱟᱜᱼᱟ᱾ ᱪᱮᱫᱟᱜ ᱥᱮ ᱱᱚᱰᱮ ᱟᱹᱫᱤᱵᱟᱹᱥᱤ ᱠᱚ, ᱢᱟᱱᱮ, ᱱᱩᱠᱩ ᱢᱟ ᱡᱟᱦᱟᱸ ᱠᱚ ᱟᱠᱨᱚᱢᱚᱬᱮᱫ ᱠᱚᱣᱟ, ᱚᱛ ᱦᱟᱥᱟ ᱠᱚ ᱱᱚᱡᱚᱨ ᱟᱠᱟᱫ ᱛᱟᱠᱚ, ᱨᱮᱡᱮᱫ ᱠᱚᱣᱟ ᱠᱚ, ᱢᱮᱱᱠᱷᱟᱱ ᱟᱹᱫᱤᱵᱟᱹᱥᱤ ᱦᱚᱸ ᱚᱱᱟ ᱦᱤᱥᱟᱹᱵ ᱛᱮ ᱡᱩᱢᱤᱫ ᱵᱟᱹᱱᱩᱜ ᱠᱚᱣᱟ᱾ ᱟᱫᱚ ᱱᱚᱰᱮ ᱢᱟ ᱱᱚᱝᱠᱟᱭᱮᱱᱟ, ᱛᱚ ᱟᱢ ᱞᱟᱹᱲᱦᱟᱹᱭ ᱡᱩᱫᱤ ᱫᱟᱲᱮᱜ ᱥᱟᱱᱟᱭᱮᱫ ᱢᱮᱠᱷᱟᱱ, ᱢᱮᱱᱟᱭ ᱟᱹᱫᱤᱵᱟᱹᱥᱤ ᱠᱚ ᱥᱟᱶ ᱫᱚ ᱟᱞᱚᱢ ᱞᱟᱹᱲᱦᱟᱹᱭᱟ, ᱱᱩᱠᱩᱣᱟᱜ ᱟᱹᱛᱩ ᱥᱩᱨ ᱨᱮ ᱱᱩᱠᱩ ᱫᱚ ᱯᱟᱹᱨᱣᱟᱹ ᱵᱷᱟᱹᱴᱤ ᱠᱷᱩᱞᱟᱹᱣ ᱟᱠᱚ ᱢᱮ, ᱱᱩᱠᱩ ᱟᱹᱛᱩ ᱨᱮ ᱫᱤᱱ ᱞᱟᱜᱽᱬᱮ ᱮᱱᱮᱡ ᱦᱚᱪᱚ ᱠᱚᱢ, ᱥᱤᱝᱨᱟᱹᱭ ᱦᱚᱪᱚ ᱠᱚᱢ, ᱯᱟᱛᱟ ᱦᱚᱪᱚ ᱠᱚᱢ, ᱤᱱᱟᱹᱠᱷᱟᱱ ᱱᱩᱭ ᱫᱚ ᱦᱤᱲᱤᱧᱟ ᱚᱱᱟ ᱢᱩᱫᱽᱫᱟ ᱠᱚᱫᱚ᱾ ᱟᱨ ᱡᱟᱦᱟᱸ ᱞᱮᱠᱟ ᱡᱩᱫᱤ ᱱᱚᱝᱠᱟᱱᱟᱜ ᱞᱟᱹᱲᱦᱟᱹᱭ ᱠᱚ ᱦᱤᱡᱩᱜ ᱠᱷᱟᱱ ᱫᱚ ᱦᱟᱹᱴᱤᱧ ᱠᱚ, ᱟᱠᱚ ᱵᱷᱤᱛᱨᱤ ᱨᱮᱜᱮ ᱢᱤᱫ ᱵᱟᱨ ᱫᱟᱞᱟᱞ ᱢᱮᱱᱟᱜ ᱠᱚᱣᱟ, ᱢᱮᱱᱟᱠᱚ, ᱟᱨ ᱡᱟᱦᱟᱸᱭ ᱠᱚ ᱡᱩᱫᱤ ᱠᱟᱹᱡ ᱮᱢ ᱮᱢᱟ ᱠᱚ ᱠᱷᱟᱱ ᱜᱮ ᱩᱱᱤ ᱫᱚ ᱥᱮᱛᱟ ᱞᱮᱠᱟᱜ ᱟᱭ, ᱩᱱᱤ ᱫᱚ ᱚᱱᱟ ᱯᱚᱦᱟᱜ ᱟᱠᱟᱭ ᱛᱟᱦᱮᱱᱟᱭ, ᱛᱟᱭᱱᱚᱢ ᱩᱱᱤ ᱫᱚ ᱚᱱᱟᱢ ᱨᱮᱡ ᱟᱠᱟᱫᱮ ᱠᱷᱟᱱᱮ ᱨᱟᱹᱜᱤᱜᱼᱟ, ᱟᱢ ᱦᱚᱸᱭ ᱜᱮᱨ ᱢᱮᱭᱟ᱾ ᱥᱮᱢ ᱚᱱᱠᱟ ᱜᱮ ᱟᱵᱚᱨᱮᱱ ᱱᱤᱛᱚᱜ ᱱᱚᱰᱮ ᱡᱟᱦᱟᱸᱭ ᱜᱮᱠᱚ ᱯᱚᱞᱤᱴᱤᱠᱥ ᱮᱜᱼᱟ, ᱱᱩᱠᱩ ᱫᱚ ᱩᱱᱠᱩ ᱥᱮᱛᱟ ᱞᱮᱠᱟ ᱟᱠᱟᱱᱟ ᱠᱚ, ᱡᱩᱢᱵᱽᱲᱤ ᱥᱮᱛᱟ ᱭᱟ ᱟᱹᱥᱩᱞ ᱜᱩᱸᱰᱨᱤ, ᱚᱱᱟ ᱢᱮᱱ ᱜᱟᱱᱚᱜᱼᱟ᱾ ᱡᱟᱦᱟᱸᱛᱮ ᱟᱹᱫᱤᱵᱟᱹᱥᱤ ᱠᱚ ᱩᱱᱠᱩ ᱧᱮᱞᱛᱮ ᱦᱟᱱᱛᱮ ᱱᱟᱛᱮ ᱵᱚᱱ ᱦᱟᱹᱴᱤᱧ ᱪᱟᱵᱟᱜ ᱠᱟᱱᱟ, ᱟᱨ ᱦᱟᱹᱴᱤᱧ ᱪᱟᱵᱟᱜ ᱠᱟᱱ ᱛᱮᱵᱚᱱ ᱟᱵᱚ ᱞᱟᱹᱲᱦᱟᱹᱭᱟᱵᱚᱱ ᱚᱠᱟ ᱠᱷᱚᱱ? ᱟᱢᱟᱜ ᱡᱩᱢᱤᱫ ᱢᱟ ᱪᱟᱵᱟᱭᱮᱱᱟ᱾ ᱛᱚ ᱡᱩᱢᱤᱫᱚᱜ ᱞᱟᱹᱜᱤᱫ ᱫᱚ ᱱᱚᱰᱮ ᱫᱚ ᱵᱟᱠᱚ ᱠᱟᱹᱢᱤ ᱠᱟᱱᱟ, ᱡᱩᱢᱤᱫ ᱨᱟᱹᱯᱩᱫ ᱞᱟᱹᱜᱤᱫ ᱠᱚ ᱠᱟᱹᱢᱤ ᱠᱟᱱᱟ, ᱡᱚᱱ ᱥᱚᱝᱜᱚᱴᱷᱚᱱ ᱦᱚᱸ ᱟᱨ ᱨᱟᱡᱽᱱᱤᱛᱤ ᱵᱟᱞᱟ ᱦᱚᱸ᱾ ᱚᱱᱟᱜᱮ ᱟᱹᱞᱤᱧᱟᱜ ᱫᱚ ᱢᱮᱱ ᱫᱚ᱾ ᱚᱱᱟᱛᱮ ᱟᱹᱞᱤᱧᱟᱜ ᱢᱮᱱ, ᱡᱮ ᱟᱵᱚ ᱡᱩᱫᱤ ᱫᱟᱲᱮᱜ ᱥᱟᱱᱟᱭᱮᱫ ᱵᱚᱱᱟ, ᱨᱟᱡᱽᱱᱤᱛᱤ ᱣᱟᱞᱟ ᱠᱚ ᱞᱟᱜᱟ ᱥᱟᱱᱟᱭᱮᱫ ᱵᱚᱱᱟ, ᱮᱱᱠᱷᱟᱱ ᱜᱨᱟᱢ ᱥᱚᱵᱷᱟ ᱠᱮᱴᱮᱡ ᱦᱩᱭ ᱟᱵᱚᱱᱟ, ᱟᱨ ᱜᱨᱟᱢ ᱥᱚᱵᱷᱟ ᱠᱮᱴᱮᱡ ᱠᱟᱛᱮ ᱮᱱᱟᱝ ᱜᱮ ᱟᱵᱚ ᱵᱚᱱ ᱜᱟᱱᱟ, ᱟᱨ ᱵᱟᱝᱠᱷᱟᱱ ᱮᱴᱟᱜᱟᱜ ᱦᱚᱨ ᱫᱚ ᱵᱟᱹᱱᱩᱜᱼᱟ᱾ ᱟᱹᱞᱤᱧ ᱜᱮ ᱫᱟᱥᱱᱟᱛᱷ ᱥᱚᱨᱮᱱ, ᱵᱟᱵᱚᱱᱜᱷᱟᱴᱤ ᱢᱟᱥᱟ ᱟᱨᱢᱤ ᱯᱨᱮᱥᱤᱰᱮᱱᱴ᱾ ᱛᱚ ᱛᱮᱦᱮᱧ ᱱᱚᱣᱟ ᱵᱟᱵᱚᱱᱜᱷᱟᱴᱤ ᱚᱧᱪᱚᱞ ᱨᱮ ᱡᱟᱦᱟᱸ ᱥᱮ ᱟᱵᱚ ᱰᱤᱥᱴᱨᱤᱠᱴ ᱞᱮᱵᱮᱞ ᱟᱹᱫᱤᱵᱟᱹᱥᱤ ᱠᱚᱱᱯᱷᱟᱨᱮᱱᱥ ᱥᱟᱯᱲᱟᱣ ᱞᱮᱱᱟ, ᱡᱟᱦᱟᱸ ᱱᱟᱦᱟᱜ ᱟᱵᱚ ᱵᱚᱱ ᱢᱮᱱᱮᱜᱼᱟ ᱟᱹᱫᱤᱵᱟᱹᱥᱤᱭᱟᱜ ᱥᱟᱢᱟᱡᱤᱠ ᱟᱨ ᱥᱟᱝᱵᱤᱫᱷᱟᱱᱤᱠ ᱤᱫᱤ ᱠᱟᱛᱮᱱ ᱟᱵᱚᱨᱮᱱ ᱭᱩᱛᱷ ᱢᱟᱥ ᱠᱚ, ᱪᱟᱦᱮ ᱠᱚᱞᱮᱡᱽ ᱚᱞᱚᱜ ᱜᱤᱫᱽᱨᱟᱹ, ᱟᱹᱛᱩ ᱨᱮᱱ ᱢᱟᱹᱡᱷᱤ ᱠᱚ, ᱢᱟᱹᱡᱷᱤ ᱦᱚᱯᱚᱱ ᱠᱚ ᱟᱨ ᱱᱟᱭᱠᱮ ᱵᱟᱵᱟ ᱠᱚ ᱥᱟᱶᱛᱮ ᱟᱵᱚ ᱡᱟᱦᱟᱸ ᱜᱮ ᱦᱮᱱᱟᱜ ᱟᱠᱟᱫ ᱵᱚᱱ ᱥᱳᱥᱟᱞ ᱣᱟᱨᱠᱟᱨ ᱠᱚᱲᱟ ᱠᱚ, ᱥᱟᱱᱟᱢ ᱥᱚᱝᱜᱚᱴᱷᱚᱱ ᱨᱤᱱ ᱠᱚᱜᱮ ᱡᱮᱛᱮ ᱠᱚᱜᱮ ᱫᱩ ᱫᱮᱞᱟ ᱦᱩᱭ ᱞᱮᱱ ᱜᱮᱭᱟ᱾ ᱟᱨ ᱱᱚᱰᱮ ᱫᱩᱯᱲᱩᱵ ᱠᱟᱛᱮᱫ ᱟᱵᱚᱣᱟᱜ ᱦᱚᱠ ᱚᱫᱷᱤᱠᱟᱨ ᱡᱤᱱᱤᱥ ᱟᱵᱚᱨᱮᱱ ᱡᱟᱦᱟᱸ ᱴᱨᱮᱱᱟᱨ ᱦᱮᱱᱟᱜ ᱟᱠᱟᱫ ᱠᱚ, ᱠᱨᱤᱥᱱᱟ ᱦᱟᱸᱥᱫᱟ ᱜᱚᱢᱠᱮ, ᱠᱤ ᱮᱥ ᱮᱥ ᱢᱟᱦᱞᱤ ᱟᱨ ᱵᱟᱝ ᱥᱩᱠᱩᱢᱟᱨ ᱥᱚᱨᱮᱱ ᱜᱚᱢᱠᱮ ᱛᱟᱠᱚ ᱴᱷᱮᱱ ᱠᱷᱚᱱ ᱵᱚᱱ ᱟᱸᱡᱚᱢ ᱠᱮᱜᱼᱟ ᱟᱨ ᱵᱚᱱ ᱵᱟᱲᱟᱭ ᱟᱠᱟᱫᱼᱟ ᱱᱟᱦᱟᱜ᱾ ᱟᱨ ᱱᱚᱣᱟ ᱫᱚ ᱟᱵᱚ 2 ᱫᱤᱱ ᱵᱚᱱ ᱫᱚᱦᱚ ᱞᱮᱜᱼᱟ, ᱮᱯᱨᱤᱞ 27 ᱟᱨ ᱮᱯᱨᱤᱞ 28 ᱛᱟᱹᱨᱤᱠᱷ ᱦᱤᱞᱳᱜ ᱠᱚᱞᱭᱟᱬᱤ ᱢᱚᱱᱰᱚᱯ, ᱨᱟᱭᱨᱚᱝᱯᱩᱨ ᱨᱮ᱾ ᱛᱚ ᱱᱚᱝᱠᱟᱱ ᱯᱨᱳᱜᱨᱟᱢ ᱠᱚ ᱥᱟᱯᱲᱟᱣ ᱠᱟᱛᱮ ᱪᱮᱫ ᱩᱫᱽᱫᱮᱥᱥᱚ ᱯᱮ ᱫᱚᱦᱚ ᱟᱠᱟᱫᱟ? ᱱᱚᱣᱟ ᱯᱨᱳᱜᱨᱟᱢ ᱥᱟᱯᱲᱟᱣ ᱨᱮᱱᱟᱜ ᱩᱫᱽᱫᱮᱥᱥᱚ ᱫᱚ ᱦᱩᱭᱩᱜ ᱠᱟᱱᱟ, ᱟᱵᱚ ᱟᱹᱛᱩ ᱴᱚᱞᱟ ᱨᱮᱱ ᱡᱟᱦᱟᱸ ᱜᱮ ᱦᱮᱱᱟᱜ ᱟᱠᱟᱫ ᱵᱚᱱ, ᱢᱟᱹᱡᱷᱤ ᱵᱟᱵᱟ, ᱱᱟᱭᱠᱮ ᱵᱟᱵᱟ ᱥᱟᱶᱛᱮ ᱟᱹᱛᱩ ᱨᱮᱱ ᱭᱩᱛᱷ ᱢᱟᱥ ᱠᱚ, ᱱᱩᱠᱩ ᱠᱚ ᱴᱷᱤᱠᱟᱹ ᱫᱟᱲᱮᱭᱟᱜᱼᱟ ᱡᱮ ᱟᱵᱚᱣᱟᱜ ᱪᱮᱫ ᱦᱚᱠ ᱚᱫᱷᱤᱠᱟᱨ ᱦᱮᱱᱟᱜ ᱟᱠᱟᱫᱼᱟ ᱟᱨ ᱟᱵᱚ ᱚᱠᱟ ᱞᱮᱠᱟ ᱥᱚᱨᱠᱟᱨ ᱴᱷᱮᱱ ᱠᱷᱚᱱ ᱟᱵᱚᱣᱟᱜ ᱡᱤᱱᱤᱥ ᱵᱚᱱ ᱠᱚᱭ ᱛᱩᱫᱟ, ᱡᱟᱦᱟᱸ ᱥᱚᱢᱚᱥᱥᱟ ᱤᱫᱤ ᱠᱟᱛᱮᱫ, ᱚᱱᱟ ᱡᱤᱱᱤᱥ ᱦᱚᱸᱵᱚᱱ ᱵᱟᱲᱟᱭ ᱠᱟᱜᱼᱟ᱾ ᱛᱚᱵᱮ ᱮᱱᱟᱝ ᱟᱵᱚ ᱚᱱᱟ ᱡᱤᱱᱤᱥ ᱫᱚᱵᱚᱱ ᱟᱵᱚ ᱱᱤᱡᱮᱨ ᱱᱤᱡᱮᱨ ᱠᱷᱮᱛᱨᱚ ᱨᱮ, ᱱᱤᱡᱮᱨ ᱱᱤᱡᱮᱨ ᱟᱹᱛᱩ ᱠᱷᱚᱱ ᱵᱟᱝ ᱱᱤᱡᱮᱨ ᱱᱤᱡᱮᱨ ᱚᱲᱟᱜ ᱞᱟᱹᱜᱤᱫ ᱚᱱᱟ ᱵᱚᱱ ᱠᱚᱭ ᱫᱟᱲᱮᱭᱟᱜᱼᱟ᱾